ᱵᱩᱨᱩ ᱥᱮᱫ ᱛᱮ 33,000 ᱵᱷᱳᱞᱴ ᱛᱟᱨ ᱯᱟᱨᱚᱢ ᱟᱠᱟᱱᱟ᱾ ᱚᱱᱟ ᱡᱚᱴᱮᱫ ᱠᱷᱟᱹᱛᱤᱨ ᱱᱚᱣᱟ ᱦᱟᱫᱥᱟ ᱦᱩᱭ ᱮᱱᱟ᱾ ᱢᱚᱥᱟᱵᱚᱱᱤ ᱨᱮᱱᱟᱜ ᱩᱯᱚᱨᱵᱟᱱᱫᱟ ᱵᱩᱨᱩ ᱨᱮ ᱠᱟᱨᱮᱱᱴ ᱛᱮ ᱢᱚᱬᱮ ᱜᱚᱴᱟᱝ ᱦᱟᱹᱛᱤ ᱠᱚ ᱜᱚᱡ ᱮᱱᱟ᱾ ᱥᱟᱢᱟᱝ ᱥᱤᱝᱵᱷᱩᱢ ᱡᱮᱞᱟ ᱨᱮᱭᱟᱜ ᱢᱚᱥᱟᱵᱚᱱᱤ ᱵᱩᱨᱩ ᱡᱟᱭᱜᱟ ᱨᱮ ᱢᱮᱱᱟᱜ ᱩᱯᱚᱨᱵᱟᱱᱫᱟ ᱵᱩᱨᱩ ᱨᱮ ᱦᱟᱭ ᱴᱮᱱᱥᱚᱱ ᱛᱟᱨ 33,000 ᱵᱷᱳᱞᱴ ᱨᱮ ᱡᱚᱴᱮᱫ ᱮᱱ ᱠᱷᱟᱹᱛᱤᱨ ᱵᱟᱨᱭᱟ ᱜᱤᱫᱽᱨᱟᱹ ᱦᱟᱹᱛᱤ ᱥᱟᱶᱛᱮ ᱢᱚᱬᱮ ᱜᱚᱴᱟᱝ ᱠᱚ ᱜᱚᱡ ᱮᱱᱟ᱾ ᱱᱚᱣᱟ ᱜᱷᱚᱴᱚᱱᱟ ᱫᱚ 20 ᱱᱚᱵᱷᱮᱢᱵᱚᱨ ᱦᱤᱞᱳᱜᱟᱜ ᱧᱤᱫᱟᱹ ᱨᱮᱱᱟᱜ ᱠᱟᱱᱟ᱾ 21 ᱱᱚᱵᱷᱮᱢᱵᱚᱨ ᱦᱤᱞᱳᱜ ᱛᱤᱠᱤᱱ ᱵᱮᱲᱟ ᱟᱹᱛᱩ ᱦᱚᱲ ᱫᱚ ᱵᱩᱨᱩ ᱥᱮᱫ ᱥᱟᱦᱟᱱ ᱟᱹᱜᱩ ᱠᱚ ᱥᱮᱱ ᱞᱮᱱ ᱛᱟᱦᱮᱸᱫ᱾ ᱟᱫᱚ ᱚᱸᱰᱮ ᱜᱮ ᱜᱚᱡ ᱦᱟᱹᱛᱤ ᱠᱚ ᱧᱮᱞ ᱠᱮᱫ ᱠᱚᱣᱟ᱾ ᱩᱱᱠᱩ ᱦᱚᱲ ᱫᱚ ᱟᱹᱛᱩ ᱨᱮᱠᱚ ᱞᱟᱹᱭᱟᱫ ᱠᱚᱣᱟ᱾ ᱮᱱᱠᱷᱟᱱ ᱵᱟᱹᱭ ᱵᱟᱹᱭ ᱛᱮ ᱵᱚᱱ ᱵᱤᱵᱷᱟᱜᱽ ᱫᱷᱟᱹᱵᱤᱡ ᱠᱷᱚᱵᱚᱨ ᱥᱮᱴᱮᱨ ᱮᱱᱟ᱾ ᱛᱤᱠᱤᱱ ᱵᱮᱲᱟ ᱨᱮᱧᱡᱟᱨ ᱫᱤᱜᱽᱵᱤᱡᱚᱭ ᱥᱤᱝ ᱮ ᱥᱮᱴᱮᱨ ᱮᱱᱟ᱾ ᱚᱸᱰᱮ ᱛᱟᱨᱟᱥᱤᱧ ᱵᱮᱲᱟ ᱩᱯᱟᱭᱩᱠᱛ ᱢᱚᱧᱡᱩᱱᱟᱛᱷ ᱵᱷᱟᱡᱚᱛᱨᱤ ᱟᱨ ᱵᱤᱫᱷᱟᱭᱚᱠ ᱨᱟᱢᱫᱟᱥ ᱥᱚᱨᱮᱱ ᱛᱟᱹᱠᱤᱱ ᱠᱤᱱ ᱥᱮᱴᱮᱨ ᱮᱱᱟ᱾ 21 ᱱᱚᱵᱷᱮᱢᱵᱚᱨ ᱦᱤᱞᱳᱜ ᱫᱚ ᱟᱹᱭᱩᱵ ᱮᱱ ᱠᱷᱟᱹᱛᱤᱨ ᱵᱩᱨᱩ ᱛᱟᱞᱟ ᱨᱮ ᱪᱟᱞᱟᱣ ᱠᱟᱛᱮ ᱯᱳᱥᱴᱢᱚᱨᱴᱚᱢ ᱵᱟᱭ ᱦᱩᱭ ᱫᱟᱲᱮᱭᱟᱜᱼᱟ᱾ HCL ICC company ᱦᱟᱜ ᱵᱚᱱᱫᱚ ᱟᱠᱟᱱ ᱢᱚ ᱵᱷᱟᱱᱰᱟᱨ ᱠᱟᱨᱠᱷᱟᱱᱟ ᱫᱷᱟᱹᱵᱤᱡ ᱦᱟᱭ ᱴᱮᱱᱥᱚᱱ ᱛᱟᱨ ᱥᱮᱴᱮᱨ ᱟᱠᱟᱱᱟ᱾ ᱞᱟᱹᱭᱮᱫ ᱟᱠᱚ ᱡᱮ 20 ᱱᱚᱵᱷᱮᱢᱵᱚᱨ ᱦᱤᱞᱳᱜᱟᱜ ᱧᱤᱫᱟᱹ ᱦᱟᱹᱛᱤ ᱠᱚᱣᱟᱜ ᱜᱟᱫᱮᱞ ᱵᱩᱨᱩ ᱨᱮᱠᱚ ᱛᱟᱦᱮᱸᱜᱼᱟ᱾ ᱵᱩᱨᱩ ᱨᱮ ᱵᱚᱱ ᱵᱤᱵᱷᱟᱜᱽ ᱯᱟᱦᱴᱟ ᱠᱷᱚᱱ ᱛᱟᱲᱟᱣ ᱟᱠᱟᱫ ᱰᱷᱚᱲᱟ ᱥᱮ ᱴᱨᱮᱧᱪ ᱨᱮᱱᱟᱜ ᱦᱟᱥᱟ ᱥᱩᱨ ᱨᱮᱜᱮ ᱠᱚ ᱫᱩᱢᱦᱟᱹ ᱟᱠᱟᱫᱼᱟ᱾ ᱱᱚᱣᱟ ᱦᱟᱥᱟ ᱨᱮᱱᱟᱜ ᱫᱩᱢᱦᱟᱹ ᱨᱮ ᱦᱟᱹᱛᱤ ᱠᱚ ᱫᱮᱡ ᱮᱱ ᱠᱷᱟᱱ ᱛᱟᱨ ᱨᱮᱠᱚ ᱵᱷᱤᱲᱟᱹᱣ ᱮᱱᱟ᱾ ᱚᱛ ᱠᱷᱚᱱ ᱛᱟᱨ ᱨᱮᱱᱟᱜ ᱩᱥᱩᱞ ᱫᱚ 11 ᱯᱷᱤᱴ ᱟᱨ ᱦᱟᱥᱟ ᱫᱩᱢᱦᱟᱹ ᱠᱷᱚᱱ ᱫᱚ 9 ᱯᱷᱤᱴ ᱢᱮᱱᱟᱜᱼᱟ᱾ ᱜᱚᱡ ᱟᱠᱟᱱ ᱯᱮᱭᱟ ᱦᱟᱹᱛᱤ ᱨᱮᱫᱚ ᱵᱟᱨᱭᱟ ᱫᱚ ᱮᱸᱜᱟ ᱦᱟᱹᱛᱤ ᱟᱨ ᱢᱤᱫᱴᱟᱝ ᱫᱚ ᱥᱟᱬ ᱦᱟᱹᱛᱤ ᱟᱨ ᱵᱟᱨᱭᱟ ᱫᱚ ᱜᱤᱫᱽᱨᱟᱹ ᱦᱟᱹᱛᱤ ᱠᱤᱱ ᱛᱟᱦᱮᱸᱜᱼᱟ᱾ ᱥᱟᱞ 2019 ᱠᱷᱚᱱ ᱱᱤᱛᱚᱜ ᱫᱷᱟᱹᱵᱤᱡ ᱱᱚᱴᱤ ᱦᱟᱹᱛᱤ ᱠᱚ ᱜᱚᱡ ᱮᱱᱟ᱾ ᱪᱟᱠᱩᱞᱤᱭᱟᱹ ᱵᱚᱱ ᱪᱷᱮᱛᱨᱚ ᱨᱮ 2019 ᱠᱷᱚᱱ ᱱᱤᱛᱚᱜ ᱫᱷᱟᱹᱵᱤᱡ ᱯᱩᱱᱭᱟᱹ ᱟᱨ ᱢᱚᱥᱟᱢᱩᱱᱤ ᱨᱮ ᱢᱚᱬᱮ ᱜᱚᱴᱟᱝ ᱦᱟᱹᱛᱤ ᱠᱚ ᱜᱚᱡ ᱮᱱᱟ᱾ 4 ᱰᱤᱥᱮᱢᱵᱚᱨ 2019 ᱦᱤᱞᱳᱜ ᱠᱟᱞᱤᱭᱟᱢ ᱨᱮᱱᱟᱜ ᱜᱚᱫᱨᱟᱥᱚᱨ ᱨᱮ ᱜᱤᱫᱽᱨᱟᱹ ᱦᱟᱹᱛᱤ ᱮ ᱜᱚᱡ ᱞᱮᱱ ᱛᱟᱦᱮᱸᱫ᱾ 28 ᱯᱷᱮᱵᱽᱨᱩᱣᱟᱨᱤ 2020 ᱦᱤᱞᱳᱜ ᱥᱚᱱᱥᱚᱱᱤᱭᱟᱹ ᱨᱮᱞ ᱯᱷᱟᱴᱚᱠ ᱥᱩᱨ ᱨᱮ ᱴᱨᱮᱱ ᱛᱮ ᱮᱸᱜᱟ ᱦᱟᱹᱛᱤ ᱮ ᱜᱚᱡ ᱞᱮᱱ ᱛᱟᱦᱮᱸᱫ᱾ 1 ᱱᱚᱵᱷᱮᱢᱵᱚᱨ 2023 ᱦᱤᱞᱳᱜ ᱢᱟᱨᱮᱰᱤ ᱴᱚᱞᱟ ᱨᱮ ᱟᱨ 2 ᱱᱚᱵᱷᱮᱢᱵᱚᱨ ᱦᱤᱞᱳᱜ ᱫᱚ ᱢᱟᱪᱟᱰᱤᱦᱟ ᱨᱮ ᱠᱚᱨᱚᱱᱴ ᱛᱮ ᱦᱟᱹᱛᱤ ᱠᱤᱱ ᱜᱚᱡ ᱞᱮᱱ ᱛᱟᱦᱮᱸᱫ᱾ ᱟᱨ ᱢᱚᱥᱟᱵᱩᱱᱤ ᱨᱮᱱᱟᱜ ᱩᱯᱚᱨ ᱵᱟᱸᱫᱷᱟ ᱨᱮ 21 ᱱᱚᱵᱷᱮᱢᱵᱚᱨ ᱦᱤᱞᱳᱜ ᱯᱟᱸᱪᱴᱤ ᱦᱟᱹᱛᱤ ᱠᱚ ᱜᱚᱡ ᱟᱠᱟᱱᱟ᱾ ᱠᱳᱞᱦᱟᱱ ᱯᱚᱨᱚᱢᱚᱱᱰᱚᱞ ᱨᱮ 2022-23 ᱵᱷᱤᱛᱤᱨ ᱨᱮ ᱛᱤᱱᱟᱹᱜ ᱦᱟᱹᱛᱤ ᱠᱚ ᱜᱚᱡ ᱟᱠᱟᱱᱟ? 1 ᱱᱚᱵᱷᱮᱢᱵᱚᱨ 2023 ᱪᱟᱠᱩᱞᱤᱭᱟᱹ ᱨᱮ ᱵᱟᱨᱭᱟ ᱦᱟᱹᱛᱤ ᱠᱚ ᱜᱚᱡ ᱞᱮᱱ ᱛᱟᱦᱮᱸᱫ᱾ 2 ᱥᱮᱯᱴᱮᱢᱵᱚᱨ 2023 ᱤᱪᱟᱹᱜᱚᱲ ᱨᱮ ᱢᱤᱫᱴᱟᱝ ᱦᱟᱹᱛᱤᱭᱮ ᱜᱚᱡ ᱟᱠᱟᱱ ᱛᱟᱦᱮᱸᱫ᱾ 3 ᱢᱮ 2023 ᱤᱪᱟᱹᱜᱚᱲ ᱨᱮ ᱢᱟᱫᱟ ᱦᱟᱹᱛᱤᱭᱮ ᱜᱚᱡ ᱟᱠᱟᱱ ᱛᱟᱦᱮᱸᱫ᱾ 4 ᱰᱤᱥᱮᱢᱵᱚᱨ 2022 ᱡᱟᱫᱩᱜᱚᱲᱟ ᱨᱮ ᱠᱟᱨᱮᱱᱴ ᱛᱮ ᱦᱟᱹᱛᱤᱭᱮ ᱜᱚᱡ ᱞᱮᱱ ᱛᱟᱦᱮᱸᱫ᱾ 5 ᱢᱮ 2022 ᱯᱚᱥᱪᱤᱢ ᱥᱤᱝᱵᱷᱩᱢ ᱨᱮ ᱢᱤᱫᱴᱟᱝ ᱦᱟᱹᱛᱤᱭᱮ ᱜᱚᱡ ᱞᱮᱱ ᱛᱟᱦᱮᱸᱫ᱾ 6 ᱰᱤᱥᱮᱢᱵᱚᱨ 2020 ᱯᱚᱥᱪᱤᱢ ᱥᱤᱝᱵᱷᱩᱢ ᱨᱮ ᱠᱟᱨᱮᱱᱴ ᱛᱮ ᱢᱤᱫᱴᱟᱝ ᱦᱟᱹᱛᱤᱭᱮ ᱜᱚᱡ ᱟᱠᱟᱱ ᱛᱟᱦᱮᱸᱫ᱾ 7 ᱱᱚᱵᱷᱮᱢᱵᱚᱨ 2020 ᱯᱚᱥᱪᱤᱢ ᱥᱤᱝᱵᱷᱩᱢ ᱨᱮ ᱜᱤᱫᱽᱨᱟᱹ ᱦᱟᱹᱛᱤᱭᱮ ᱜᱚᱡ ᱟᱠᱟᱱ ᱛᱟᱦᱮᱸᱫ᱾ 8 ᱚᱠᱴᱳᱵᱚᱨ 2020 ᱯᱚᱥᱪᱤᱢ ᱥᱤᱝᱵᱷᱩᱢ ᱨᱮ ᱜᱤᱫᱽᱨᱟᱹ ᱦᱟᱹᱛᱤᱭᱮ ᱜᱚᱡ ᱟᱠᱟᱱ ᱛᱟᱦᱮᱸᱫ᱾ 9 ᱥᱮᱯᱴᱮᱢᱵᱚᱨ 2020 ᱢᱚᱱᱳᱦᱚᱨᱯᱩᱨ ᱨᱮ ᱴᱨᱮᱱ ᱛᱮ ᱢᱤᱫᱴᱟᱝ ᱦᱟᱹᱛᱤᱭᱮ ᱜᱚᱡ ᱟᱠᱟᱱ ᱛᱟᱦᱮᱸᱫ᱾ DFO ᱢᱚᱢᱛᱟ ᱯᱨᱤᱭᱚᱫᱚᱨᱥᱤᱱᱤ ᱛᱟᱹᱠᱤᱱ ᱠᱤᱱ ᱢᱮᱱ ᱠᱮᱜᱼᱟ ᱡᱮ ᱜᱷᱚᱴᱱᱟ ᱯᱚᱨᱮ ᱵᱚᱱ ᱵᱤᱵᱷᱟᱜᱽ ᱫᱚ ᱡᱟᱸᱪ ᱮ ᱮᱦᱚᱵ ᱠᱮᱜᱼᱟᱭ᱾ ᱵᱤᱵᱷᱟᱜᱽ ᱫᱚ ᱦᱟᱹᱛᱤ ᱠᱚ ᱣᱟᱯᱚᱥ ᱫᱚᱞᱢᱟ ᱛᱮ ᱵᱷᱮᱡᱟ ᱠᱚᱣᱟ᱾ ᱦᱟᱹᱛᱤ ᱠᱚ ᱜᱚᱡ ᱨᱮᱱᱟᱜ ᱢᱟᱢᱞᱟ ᱨᱮᱫᱚ DFO ᱢᱚᱢᱛᱟ ᱯᱨᱤᱭᱚᱫᱚᱨᱥᱤᱱᱤ ᱛᱟᱹᱠᱤᱱ ᱠᱤᱱ ᱠᱟᱨᱣᱟᱭᱮᱫᱼᱟ᱾ ᱵᱤᱡᱽᱞᱤ ᱵᱤᱵᱷᱟᱜᱽ ᱨᱮᱱ ᱚᱫᱷᱤᱠᱟᱨᱤ ᱠᱚ ᱪᱮᱛᱟᱱ ᱨᱮ ᱠᱮᱥ ᱫᱟᱭᱮᱨ ᱨᱮᱱᱟᱜ ᱪᱷᱩᱴᱟᱹᱣ ᱨᱮ ᱢᱮᱱᱟᱜ ᱠᱚᱣᱟ᱾ ᱵᱩᱫᱷᱵᱟᱨ ᱦᱤᱞᱳᱜ ᱦᱟᱹᱛᱤ ᱠᱚ ᱯᱳᱥᱴᱢᱚᱨᱴᱚᱢ ᱯᱚᱨᱮ ᱚᱱᱛᱤᱢ ᱥᱚᱝᱥᱠᱟᱨ ᱠᱚᱣᱟᱞᱮ᱾ ᱟᱹᱛᱩ ᱦᱚᱲ ᱠᱚᱫᱚ ᱯᱷᱚᱴᱠᱟ ᱟᱨ ᱡᱩᱞᱩᱜ ᱞᱟᱹᱜᱤᱫ ᱥᱟᱢᱟᱱ ᱮᱢ ᱟᱠᱟᱫ ᱠᱚᱣᱟᱞᱮ᱾ ᱜᱷᱚᱴᱱᱟ ᱥᱛᱷᱚᱞ ᱨᱮᱱᱟᱜ JVVNL ᱨᱤᱱᱤᱡ GM ᱥᱟᱶ ᱠᱚ ᱱᱤᱨᱤᱪᱷᱚᱱᱟ᱾ ᱱᱤᱨᱤᱪᱷᱚᱱ ᱯᱚᱨᱮ ᱥᱛᱷᱤᱛᱤ ᱨᱮᱱᱟᱜ ᱠᱚ ᱟᱠᱚᱞᱚᱱ ᱠᱟᱛᱮ ᱠᱚᱫᱚᱢ ᱠᱚ ᱨᱟᱠᱟᱵᱟ᱾ DFO ᱫᱚ ᱜᱷᱚᱴᱱᱟ ᱥᱛᱷᱚᱞ ᱮ ᱪᱟᱞᱟᱣᱟ, ᱡᱟᱦᱟᱸ ᱨᱮ ᱠᱚ ᱧᱟᱢ ᱠᱮᱜᱼᱟ ᱡᱮ ᱵᱮᱱᱟᱥᱚᱞ ᱮᱨᱤᱭᱟ ᱫᱚ ᱱᱚᱨᱢᱟᱞ ᱰᱮᱱᱥ ᱯᱷᱚᱨᱮᱥᱴ ᱠᱟᱱᱟ᱾ ᱴᱨᱮᱧᱪ ᱦᱚᱸ ᱢᱮᱱᱟᱜᱼᱟ, ᱯᱷᱚᱨᱮᱥᱴ ᱵᱟᱣᱩᱱᱰᱟᱨᱤ ᱰᱤᱯᱷᱟᱭᱤᱱ ᱢᱮᱱᱟᱜᱼᱟ᱾ ᱵᱤᱡᱽᱞᱤ ᱨᱮᱱᱟᱜ ᱛᱟᱨ ᱫᱚ ᱚᱸᱰᱮ ᱦᱚᱸ ᱠᱷᱩᱞᱟᱹ ᱠᱚ ᱟᱲᱟᱜ ᱟᱠᱟᱫᱼᱟ, ᱡᱟᱦᱟᱸ ᱠᱷᱟᱹᱛᱤᱨ ᱛᱮ ᱱᱚᱝᱠᱟᱱ ᱜᱷᱚᱴᱱᱟ ᱫᱚ ᱜᱷᱚᱴᱟᱣ ᱟᱠᱟᱱᱟ᱾